ᱛᱮᱦᱮᱧ ᱫᱚ ᱨᱩᱵᱤᱱ ᱵᱚᱠᱚᱧ ᱦᱚᱸ ᱵᱟᱭ ᱧᱮᱞᱚᱜ ᱠᱟᱱ ᱫᱚ᱾ ᱮᱱᱛᱮ ᱱᱩᱭ ᱜᱮ ᱫᱤᱱ ᱜᱮ ᱫᱤᱱᱟᱹᱢ ᱵᱤᱞᱚᱢᱚᱜᱼᱟᱭ᱾ ᱵᱚᱠᱚᱧ, ᱨᱩᱵᱤᱱ ᱵᱚᱠᱚᱧ, ᱭᱟ ᱦᱮᱡ ᱞᱮᱱ ᱢᱮᱥᱮ᱾ ᱱᱚᱜᱼᱚᱭ ᱡᱮ ᱩᱱᱟᱹᱜ ᱠᱟᱨᱡᱟ ᱠᱟᱨᱡᱤ ᱦᱚᱴᱚᱜ ᱯᱚᱥᱟᱜ ᱪᱮᱫ ᱮᱢᱚᱱ ᱞᱟᱹᱠᱛᱤ ᱯᱟᱲᱟᱣ ᱠᱟᱜ ᱢᱮᱛᱮ? ᱟᱢ ᱫᱚ ᱫᱤᱱᱟᱹᱢ ᱜᱮᱢ ᱵᱤᱞᱚᱢᱚᱜ ᱠᱟᱱᱟ᱾ ᱵᱟᱞᱟᱝ ᱜᱟᱛᱮ ᱢᱮᱭᱟ᱾ ᱛᱟᱦᱞᱮ ᱚᱠᱚᱭ ᱥᱟᱞᱟᱜ ᱤᱧ ᱜᱟᱛᱮᱜᱼᱟ? ᱤᱧ ᱫᱚ ᱵᱷᱤᱰᱤ ᱢᱮᱨᱚᱢ ᱥᱟᱞᱟᱜ ᱤᱧ ᱜᱟᱛᱮᱜᱼᱟ, ᱟᱢ ᱥᱟᱞᱟᱜ ᱵᱟᱹᱧ ᱜᱟᱛᱮ ᱞᱮᱱᱠᱷᱟᱱ᱾ ᱮᱭᱟ, ᱵᱷᱤᱰᱤ ᱢᱮᱨᱚᱢ ᱥᱟᱞᱟᱜ ᱫᱚᱢ ᱜᱟᱛᱮᱜᱼᱟ ᱪᱮᱫᱟᱜ? ᱦᱮᱸ᱾ ᱤᱧ ᱥᱟᱞᱟᱜ ᱜᱮ ᱥᱚᱢᱚᱭ ᱨᱮ ᱡᱳᱜᱟᱡᱳᱜᱽ ᱢᱮ᱾ ᱮᱭᱟ, ᱟᱢᱮᱢ ᱟᱛᱳ ᱟᱛᱳ ᱛᱮᱞᱟᱝ ᱫᱟᱬᱟᱱ ᱠᱟᱱᱟ᱾ ᱦᱮᱸ, ᱟᱢ ᱠᱤᱢ ᱜᱩᱛᱤ ᱠᱚᱲᱟ ᱠᱟᱱᱟ ᱞᱟᱝ ᱛᱚ᱾ ᱫᱤᱥᱟᱹᱭᱮᱫᱟ ᱩᱱᱤ ᱜᱟᱱᱮᱭᱟᱜ ᱵᱟᱲᱜᱮ ᱨᱮᱭᱟᱜ ᱦᱚᱛᱚᱫ ᱱᱟᱹᱲᱤ ᱛᱤᱱᱟᱹᱜ ᱞᱮᱜᱮᱡ ᱞᱮᱜᱮᱡ ᱧᱮᱞᱚᱜ ᱠᱟᱱᱟ? ᱜᱚᱲᱚ ᱟᱢᱟ ᱥᱮ ᱪᱮᱫ? ᱮᱠᱞᱟᱜ ᱠᱟᱱᱟᱢ? ᱮᱭᱟ, ᱚᱱᱟ ᱫᱚ ᱵᱟᱝᱟ᱾ ᱢᱟᱱᱮ ᱫᱚ ᱦᱩᱭᱩᱜ ᱠᱟᱱᱟ, ᱩᱱᱤ ᱜᱟᱱᱮ ᱢᱤᱥᱨᱟ ᱛᱮ ᱩᱱᱤ ᱞᱟᱝ ᱯᱚᱴᱟᱣᱮᱭᱟ᱾ ᱵᱟᱵᱟ ᱞᱳ! ᱩᱱᱟᱹᱜ ᱞᱟᱯᱷᱟᱝ ᱠᱩᱠᱢᱩ ᱛᱟᱢ! ᱭᱟ, ᱩᱱᱤ ᱢᱟ ᱠᱚᱞᱮᱡᱽ ᱠᱩᱲᱤ ᱠᱟᱱ ᱫᱚ᱾ ᱚᱱᱟ ᱜᱮ ᱛᱟᱦᱞᱮ ᱥᱩᱵᱤᱫᱷᱟ᱾ ᱭᱟ, ᱡᱟᱦᱟᱸ ᱛᱤᱱᱟᱹᱜ ᱠᱚᱨᱮ ᱠᱚᱨᱮ ᱠᱷᱚᱱ ᱥᱮᱬᱟ ᱟᱠᱟᱫᱟ ᱥᱮ, ᱚᱱᱟ ᱪᱤᱴᱷᱤ ᱞᱟᱝ ᱮᱢᱟᱭᱟ᱾ ᱟᱨ ᱚᱱᱟ ᱪᱤᱴᱷᱤ ᱫᱚ ᱚᱠᱚᱭ ᱚᱞ ᱛᱟᱞᱟᱝᱟᱭ? ᱭᱟ, ᱚᱱᱟ ᱫᱚ ᱛᱮᱭᱟᱨ ᱠᱟᱛᱮ ᱜᱤᱧ ᱟᱹᱜᱩ ᱟᱠᱟᱫᱟ᱾ ᱥᱟᱹᱨᱤ ᱥᱮ? ᱦᱳᱭ ᱵᱟᱠᱷᱟᱡ᱾ ᱱᱟᱜᱼᱟᱭ ᱧᱮᱞ ᱢᱮᱥᱮ᱾ ᱢᱟᱥᱮ, ᱢᱟᱥᱮ, ᱢᱟᱥᱮ᱾ ᱮ ᱭᱟ, ᱱᱚᱣᱟ ᱫᱚ ᱚᱠᱟ ᱞᱮᱠᱟᱢ ᱚᱞ ᱠᱮᱫᱟ ᱢᱟᱥᱮ? ᱱᱚᱣᱟ ᱫᱚ ᱚᱥᱴᱟ ᱪᱚᱠ ᱞᱮᱠᱟᱢ ᱜᱟᱨ ᱵᱟᱲᱟ ᱟᱠᱟᱫ ᱫᱚ, ᱡᱤᱞᱟᱹᱯᱤ ᱞᱮᱠᱟᱢ ᱜᱤᱲᱤ ᱯᱤᱴᱤ ᱠᱟᱫᱟ, ᱱᱚᱣᱟ ᱠᱤ ᱪᱤᱴᱷᱤ? ᱦᱮᱸ? ᱟᱨ ᱱᱚᱣᱟ ᱛᱮ ᱟᱞᱟᱝ ᱞᱟᱝ ᱠᱚᱞᱮᱡᱽ ᱠᱩᱲᱤ ᱞᱟᱝ ᱯᱚᱴᱟᱣ ᱫᱟᱲᱮᱭᱟᱭᱟ? ᱮᱭᱟ, ᱠᱟᱜᱚᱡᱽ ᱨᱮᱫᱚ ᱪᱤᱴᱷᱤ ᱵᱟᱠᱷᱟᱡ ᱪᱮᱫ? ᱦᱮᱸ? ᱟᱢ ᱫᱚ ᱠᱚᱠᱞᱟᱝ ᱟᱢ ᱫᱚ ᱚᱦᱚᱢ ᱯᱟᱲᱦᱟᱣ ᱠᱮᱭᱟ᱾ ᱫᱮ ᱟᱹᱜᱩᱭ ᱢᱮ ᱫᱮ, ᱤᱧ ᱯᱟᱲᱦᱟᱣ ᱠᱟᱛᱮᱧ ᱟᱸᱡᱚᱢᱟᱢ ᱠᱟᱱᱟ᱾ ᱟᱸᱡᱚᱢ ᱢᱮ ᱛᱚᱵᱮ᱾ ᱦᱮᱸ᱾ ᱞᱩᱛᱩᱨ ᱵᱤᱫ ᱠᱟᱛᱮ᱾ ᱟᱪᱪᱷᱟ, ᱦᱮᱸ᱾ ᱢᱟᱨᱚᱴ, ᱚᱛ ᱨᱮ᱾ ᱦᱮᱸ᱾ ᱠᱚᱞᱮᱡᱽ ᱠᱚ, ᱦᱟᱯᱮᱭᱟ, ᱪᱮᱫ ᱠᱚᱪᱚᱧ ᱞᱟᱹᱭᱫᱟ᱾ ᱚᱞ ᱯᱟᱥ ᱠᱚᱲᱟ ᱠᱟᱱᱟ ᱠᱚ, ᱚᱱᱮ ᱚᱣᱟᱱ ᱯᱷᱮᱞ ᱠᱚᱲᱟ᱾ ᱫᱩᱞᱟᱹᱲ ᱨᱤᱱᱤᱡ ᱯᱮᱲᱟ ᱵᱩᱰᱷᱤ᱾ ᱠᱚᱞᱮᱡᱽ ᱠᱩᱲᱤ ᱨᱟᱹᱯᱩᱫ ᱪᱩᱲᱤ᱾ ᱪᱩᱲᱤ? ᱟᱭᱳ᱾ ᱚᱞᱟᱢ ᱠᱟᱱᱟᱞᱤᱧ ᱵᱮᱣᱨᱟ᱾ ᱟᱞᱚᱢ ᱟᱢᱨᱮᱱ ᱱᱟᱣᱟ ᱯᱮᱲᱟ ᱮᱠᱟᱞ ᱟᱞᱚᱢ ᱚᱱᱦᱮᱲᱟᱭ᱾ ᱦᱳᱭ, ᱮᱠᱫᱚᱢ ᱢᱚᱴᱮ ᱟᱞᱚᱢ ᱚᱱᱦᱮᱲᱟᱭ ᱛᱟᱹᱞᱤᱧᱟ ᱟᱹᱞᱤᱧᱟᱜ ᱪᱤᱴᱷᱤ ᱫᱚ᱾ ᱟᱹᱰᱤ ᱪᱚᱨᱚᱠ ᱟᱢᱟᱜ ᱫᱩᱲᱩᱵ᱾ ᱤᱧ ᱫᱚ ᱦᱟᱹᱱᱤ ᱞᱮᱠᱟ ᱜᱤᱧ ᱢᱚᱱᱮ ᱠᱮᱫ ᱢᱮᱱᱫᱚ᱾ ᱟᱹᱰᱤ ᱪᱚᱨᱚᱠ ᱟᱢᱟᱜ ᱫᱩᱲᱩᱵ, ᱥᱟᱱᱟᱧ ᱠᱟᱱᱟ ᱦᱟᱹᱲᱩᱵ᱾ ᱢᱤᱫ ᱢᱮᱫ ᱠᱩᱴᱤ᱾ ᱡᱮᱞ ᱠᱩᱴᱤ᱾ ᱢᱩᱞᱩᱡ᱾ ᱮᱭ, ᱮᱭ, ᱡᱮᱞ ᱠᱩᱴᱤ ᱥᱮ ᱪᱮᱫ ᱠᱩᱴᱤ ᱞᱟᱹᱭ ᱠᱮᱫᱟ? ᱡᱮᱞ ᱠᱩᱴᱤ ᱵᱚᱠᱟ᱾ ᱢᱮᱫ ᱠᱩᱴᱤ ᱢᱩᱞᱩᱡ ᱞᱩᱴᱤ᱾ ᱤᱯᱤᱞ ᱮᱸᱜᱮᱞ ᱡᱩᱴᱤ᱾ ᱟᱪᱪᱷᱟ, ᱟᱞᱟᱝ ᱥᱚᱢᱟᱱ ᱜᱮᱭᱟ, ᱟᱞᱟᱝ ᱡᱩᱴᱤ ᱠᱩᱲᱤ ᱠᱟᱱᱟᱭ ᱛᱚ, ᱵᱟᱝ? ᱠᱩᱸᱣᱟᱨᱤ ᱡᱤᱭᱚᱱ ᱫᱩᱞᱟᱹᱲ ᱢᱚᱱᱮ, ᱫᱟᱹᱲᱟᱭ ᱜᱷᱟᱱᱮ ᱜᱷᱟᱱᱮ᱾ ᱭᱟ, ᱤᱧᱟᱹᱜ ᱢᱚᱱᱮ ᱦᱚᱸ ᱛᱚ ᱩᱱᱤ ᱥᱮᱫ ᱜᱮ ᱪᱟᱞᱟᱣ ᱤᱫᱤ ᱠᱟᱱ ᱛᱤᱧᱟᱹ᱾ ᱟᱞᱚᱢ ᱚᱠᱚᱭ ᱫᱩᱞᱟᱹᱲ ᱡᱷᱟᱨᱱᱟ ᱵᱚᱦᱮᱞᱚᱜ ᱠᱟᱱᱟ ᱜᱷᱟᱱᱮ᱾ ᱮᱠᱫᱚᱢ ᱜᱚᱢᱠᱮ᱾ ᱟᱫᱚ ᱪᱮᱫ ᱞᱤᱧ ᱚᱞᱟ ᱯᱮᱲᱟ ᱵᱩᱰᱷᱤ, ᱟᱹᱞᱤᱧ ᱜᱮ ᱜᱩᱛᱤ ᱠᱚᱲᱟ᱾ ᱟᱞᱟᱝ ᱜᱮ ᱥᱮ᱾ ᱨᱩᱵᱤᱱᱟ ᱞᱟᱰᱮ᱾ ᱦᱳᱭ, ᱟᱢ ᱟᱨ ᱤᱧ᱾ ᱦᱳᱭ᱾ ᱟᱪᱪᱷᱟ, ᱟᱪᱪᱷᱟ᱾ ᱮᱭ ᱭᱟ᱾ ᱦᱮᱸ? ᱚᱠᱚᱭ ᱪᱚ ᱦᱤᱡᱩᱜ ᱠᱟᱱᱟ ᱦᱟᱱᱟ ᱫᱷᱟᱨᱮ ᱨᱮ? ᱟᱨᱟᱜ ᱜᱮ ᱯᱩᱨᱟᱹᱭ ᱯᱩᱨᱟᱹᱭ ᱧᱮᱞᱚᱜ ᱠᱟᱱ ᱫᱚ᱾ ᱵᱟᱭ ᱠᱚᱭᱚᱜ ᱮ? ᱭᱟ, ᱩᱱᱤ ᱢᱟ ᱢᱟᱞᱟ ᱞᱮᱠᱟ ᱜᱮ ᱧᱮᱞᱚᱜ ᱠᱟᱱ ᱫᱚ᱾ ᱮᱭ, ᱩᱱᱤ ᱛᱟᱦᱞᱮ ᱚᱠᱚ ᱱᱟᱞᱟ? ᱢᱟᱞᱟ, ᱪᱮᱫ ᱮᱢ ᱦᱟᱞᱟᱝ ᱠᱮᱫᱟ? ᱩᱠᱩᱨ, ᱪᱮᱫ ᱦᱚᱸ ᱛᱚ ᱵᱟᱝ᱾ ᱱᱚᱣᱟ ᱫᱚ ᱟᱹᱞᱤᱧᱟᱜ ᱪᱤᱴᱷᱤ ᱠᱟᱱ ᱫᱚ᱾ ᱵᱟᱝᱟ ᱛᱚ, ᱩᱠᱩᱨ? ᱢᱟᱞᱟ, ᱪᱤᱴᱷᱤ ᱡᱚᱠᱷᱚᱱᱮᱢ ᱦᱟᱞᱟᱝ ᱠᱟᱫ ᱛᱟᱹᱞᱤᱧᱟ, ᱛᱮᱞᱟ ᱫᱚᱢ ᱨᱩᱣᱟᱹᱲ ᱜᱮᱭᱟ᱾ ᱢᱟᱹᱡᱷᱤ ᱠᱚᱨᱮᱱ ᱜᱩᱛᱤ ᱠᱟᱱᱟ ᱵᱤᱱ, ᱜᱩᱛᱤ ᱞᱮᱠᱟ ᱛᱟᱦᱮᱱ ᱵᱤᱱ, ᱟᱨ ᱵᱟᱝᱠᱷᱟᱡ ᱱᱚᱣᱟ ᱟᱹᱛᱩ ᱠᱷᱚᱱᱟᱜ ᱤᱧ ᱞᱟᱜᱟ ᱩᱰᱩᱠ ᱦᱚᱪᱚ ᱵᱤᱱᱟ᱾ ᱵᱟᱝᱟ ᱢᱟᱞᱟ, ᱵᱟᱝᱟ, ᱵᱟᱝᱟ, ᱵᱟᱲᱜᱮ ᱛᱟᱢ᱾ ᱟᱹᱞᱤᱧ ᱫᱚ ᱜᱩᱛᱤ ᱠᱟᱱᱟᱞᱤᱧ᱾ ᱱᱚᱣᱟ ᱟᱛᱳ ᱠᱷᱚᱡᱟᱢ ᱞᱟᱜᱟ ᱛᱚᱞ ᱞᱤᱧᱟ, ᱦᱚᱪᱚ ᱞᱤᱧᱟ, ᱮᱴᱟᱜ ᱟᱛᱳ ᱨᱮ ᱪᱟᱞᱟᱣ ᱠᱟᱛᱮ ᱜᱩᱛᱤ ᱫᱟᱣ ᱞᱤᱧ ᱧᱟᱢᱟ᱾ ᱚᱵᱚᱥᱥᱳᱭ᱾ ᱢᱮᱱᱠᱷᱟᱱ ᱟᱢ ᱫᱚ ᱢᱤᱫᱴᱟᱝ ᱡᱟᱶᱟᱭ ᱨᱮᱢ ᱡᱟᱶᱟᱭ ᱠᱟᱛᱮ, ᱚᱸᱰᱮ ᱠᱷᱚᱱᱟᱜ ᱩᱰᱩᱠ ᱠᱟᱛᱮ ᱟᱨ ᱮᱴᱟᱜ ᱡᱟᱶᱟᱭ ᱨᱮᱢ ᱡᱟᱶᱟᱭ ᱞᱮᱱᱠᱷᱟᱱ, ᱩᱱ ᱫᱚ ᱪᱷᱟᱰᱣᱤ ᱢᱮᱱᱛᱮ ᱠᱚ ᱢᱮᱛᱟᱢᱟ ᱢᱟᱞᱟᱭ, ᱪᱷᱟᱰᱣᱤ ᱢᱮᱱᱛᱮ ᱠᱚ ᱢᱮᱛᱟᱢᱟ᱾ ᱵᱷᱟᱜᱮᱢ ᱵᱩᱡᱷᱟᱹᱣ ᱠᱮᱫᱟ ᱛᱚ? ᱜᱩᱛᱤ ᱠᱟᱱᱟ ᱵᱤᱱ, ᱜᱩᱛᱤ ᱞᱮᱠᱟ ᱵᱤᱱ ᱛᱟᱦᱮᱱᱟ᱾ ᱤᱧᱟᱹᱜ ᱨᱮᱫᱚ ᱪᱟᱨᱠᱷᱟ ᱫᱚ ᱟᱞᱚᱵᱤᱱ ᱮᱢᱟ᱾ ᱪᱷᱤ, ᱛᱷᱩ᱾ ᱮᱭᱟ, ᱤᱧ ᱢᱟ ᱠᱟᱛᱷᱟ ᱠᱚ ᱟᱸᱡᱚᱢ ᱛᱮᱜᱮ ᱦᱟᱱᱮ ᱦᱟᱱᱛᱮ ᱠᱟᱲᱟ ᱠᱤᱱ ᱪᱟᱞᱟᱜ ᱠᱟᱱ ᱡᱟᱦᱟᱱᱟᱜ ᱜᱟᱰᱟ ᱫᱷᱟᱨᱮ ᱨᱮ᱾ ᱟᱫᱚ ᱢᱟᱥᱮ, ᱭᱟ ᱠᱚᱞᱮᱡᱽ ᱠᱩᱲᱤ ᱟᱨ ᱜᱩᱛᱤ ᱠᱚᱲᱟ ᱢᱟᱥᱮ, ᱭᱟ ᱪᱮᱫᱟᱜ ᱵᱟᱹᱪᱷᱤ ᱠᱟᱛᱮ ᱚᱱᱮ ᱚᱱᱠᱟ ᱟᱢᱟ? ᱦᱮᱸ? ᱛᱚᱵᱮ ᱡᱟᱦᱟᱸ ᱠᱟᱛᱮ ᱞᱮ ᱯᱚᱴᱟᱣ ᱜᱮᱭᱟ᱾ ᱮᱭᱟ ᱨᱩᱵᱤᱱ ᱵᱚᱠᱚᱧ, ᱦᱚᱸ᱾ ᱟᱱᱤ ᱯᱩᱸᱰ ᱜᱟᱹᱭ ᱨᱟᱹᱯᱩᱫ ᱫᱮᱨᱮ, ᱦᱚᱸ᱾ ᱩᱱᱤ ᱫᱚ ᱚᱠᱚᱭ? ᱮᱭᱟ, ᱤᱧᱤᱡ ᱜᱮ, ᱦᱟᱯᱮ ᱛᱟᱦᱞᱮ᱾ ᱪᱟᱞᱟᱣ ᱞᱮᱱ ᱜᱤᱧ ᱞᱟᱦᱟ, ᱥᱮ ᱟᱢ ᱛᱟᱭᱱᱚᱢᱚᱜ ᱟᱢ? ᱭᱟ, ᱫᱚ ᱜᱮᱨᱟ ᱟᱹᱜᱩᱭᱮᱢ, ᱜᱮᱨᱟ ᱟᱹᱜᱩᱭᱮᱢ, ᱤᱧ ᱦᱚᱸ᱾ ᱮᱜᱳ, ᱚᱠᱟᱭᱮᱱᱟᱢ ᱜᱳ? ᱮ, ᱞᱟᱹᱭ ᱢᱮᱥᱮ ᱫᱮᱞᱟ᱾ ᱚᱠᱟᱭᱮᱱᱟᱢ ᱜᱳ? ᱮ, ᱞᱟᱹᱭ ᱢᱮᱥᱮ ᱫᱮᱞᱟ᱾ ᱚᱠᱟᱭᱮᱱᱟᱢ? ᱪᱮᱫ ᱤᱧ ᱦᱚᱭᱫᱟ? ᱤᱧᱤᱧ ᱞᱟᱹᱭᱮᱫ ᱛᱟᱦᱮᱸᱫ, ᱤᱧ ᱫᱚ ᱯᱮᱲᱟ ᱥᱮᱫ ᱠᱟᱹᱴᱤᱡ ᱤᱧ ᱪᱟᱞᱟᱣ ᱠᱚᱜᱼᱟ᱾ ᱯᱮᱲᱟ ᱥᱮᱫ ᱮᱢ ᱪᱟᱞᱟᱣ ᱠᱚᱜᱼᱟ? ᱦᱳᱭ᱾ ᱟᱨ ᱤᱧ ᱫᱚᱧ ᱞᱟᱹᱭᱮᱫ ᱛᱟᱦᱮᱸᱜᱼᱟ, ᱢᱟᱞᱟ ᱢᱟᱹᱭᱟᱜ ᱯᱷᱤᱥ ᱴᱟᱠᱟ ᱠᱚᱞᱮᱡᱽ ᱨᱮᱱᱟᱜ ᱮᱢ ᱦᱚᱴᱚ ᱠᱮᱭᱟᱢ᱾ ᱢᱟᱞᱟ ᱢᱟᱹᱭᱟᱜ ᱯᱷᱤᱥ ᱴᱟᱠᱟ ᱢᱟ ᱚᱠᱟᱨᱤᱧ, ᱤᱧ ᱢᱟ ᱤᱧ ᱥᱩᱢᱩᱝ ᱜᱮ ᱯᱩᱭᱥᱟᱹ, ᱵᱷᱟᱲᱟ ᱯᱩᱭᱥᱟᱹ ᱢᱮᱱᱟᱜ ᱛᱤᱧ, ᱚᱠᱟ ᱨᱮᱫᱚᱧ ᱧᱟᱢᱟᱭᱟ? ᱮ ᱜᱳ, ᱵᱟᱠᱷᱟᱱ ᱚᱲᱟᱜ ᱨᱮᱱᱟᱜ ᱢᱤᱫ ᱵᱚᱥᱛᱟ ᱦᱳᱲᱳ ᱟᱹᱠᱷᱨᱤᱧ ᱤᱫᱤ ᱢᱮ, ᱚᱱᱟ ᱛᱮᱜᱮ ᱢᱟᱞᱟ ᱢᱟᱹᱭᱟᱜ ᱯᱷᱤᱥ ᱫᱚ ᱮᱢᱟᱭ ᱢᱮ, ᱦᱳᱭ ᱥᱮ? ᱦᱳᱭ ᱛᱟᱦᱞᱮ᱾ ᱢᱟ ᱮ ᱜᱳ, ᱢᱟ ᱛᱟᱦᱞᱮ ᱤᱧ ᱫᱚᱧ ᱪᱟᱞᱟᱜ ᱠᱟᱱ, ᱞᱚᱜᱚᱱᱚᱜ ᱠᱟᱱᱟ, ᱦᱳᱭ᱾ ᱱᱚᱣᱟ ᱜᱮ ᱠᱤ ᱢᱟᱞᱟ ᱛᱟᱠᱚᱣᱟᱜ ᱚᱲᱟᱜ? ᱦᱳᱭ᱾ ᱱᱚᱣᱟ ᱜᱮ ᱢᱟᱞᱟ ᱛᱟᱠᱚ ᱚᱲᱟᱜ ᱫᱚ᱾ ᱟᱫᱚ ᱵᱟᱹᱵᱩ, ᱫᱮᱞᱟ, ᱫᱮᱞᱟ, ᱚᱱᱟ ᱵᱷᱤᱛᱤᱨ ᱥᱮᱫ ᱜᱮ ᱱᱚᱛᱮ ᱦᱤᱡᱩᱜ ᱵᱤᱱ᱾ ᱚ, ᱢᱟᱞᱟ ᱫᱚ ᱵᱟᱹᱱᱩᱜ ᱟᱠᱟᱫᱮᱭᱟ? ᱢᱟᱞᱟ ᱢᱟᱹᱭ ᱫᱚ ᱢᱮᱱᱟᱭᱟ ᱚᱱᱛᱮ ᱚᱲᱟᱜ ᱥᱮᱫ ᱨᱮᱜᱮ ᱢᱮᱱᱟᱭᱟ᱾ ᱢᱟ ᱵᱟᱹᱵᱩ, ᱚᱱᱟ ᱠᱚᱨᱮ ᱜᱮ ᱫᱩᱲᱩᱵ ᱵᱤᱱ, ᱫᱟᱞ ᱵᱮᱞ ᱟᱠᱟᱱ ᱯᱤᱸᱰᱟᱹ ᱠᱚᱨᱮ ᱜᱮ᱾ ᱦᱳᱭ᱾ ᱦᱟᱯᱮ, ᱮ ᱜᱚ, ᱤᱧ ᱫᱚ ᱢᱟᱞᱟ ᱢᱟᱹᱭᱟᱜ ᱤᱧ ᱠᱳᱞ ᱜᱚᱫ ᱠᱟᱭ ᱠᱟᱱᱟ, ᱦᱳᱭ ᱥᱮ᱾ ᱦᱳᱭ᱾